ᱧᱮᱞᱮᱫ ᱛᱟᱵᱚᱱ ᱯᱮ ᱜᱟᱛᱮ ᱠᱚ, ᱟᱵᱚ ᱟᱹᱰᱤ ᱤᱡᱤ ᱵᱷᱟᱵᱛᱮ ᱥᱟᱱᱛᱟᱞᱤ ᱦᱚᱨᱚᱯ ᱛᱮ, ᱡᱟᱦᱟᱸ ᱫᱚ ᱚᱞᱪᱤᱠᱤ ᱯᱷᱚᱱᱴ ᱛᱮ ᱟᱵᱚ ᱫᱚ ᱟᱹᱰᱤ ᱤᱡᱤ ᱵᱷᱟᱵᱛᱮ ᱦᱳᱣᱟᱴᱥᱮᱯ ᱨᱮᱦᱚᱸ ᱵᱚᱱ ᱪᱮᱴᱤᱝ ᱫᱟᱲᱮᱭᱟᱜ ᱠᱟᱱᱟ᱾ ᱛᱚ ᱯᱷᱮᱥᱵᱩᱠ ᱨᱮᱦᱚᱸ ᱜᱟᱛᱮ ᱠᱚ, ᱟᱵᱚᱣᱟᱜ ᱥᱴᱮᱴᱟᱥ ᱨᱮ ᱦᱩᱭᱩᱜ ᱠᱤᱝᱵᱟ ᱡᱟᱦᱟᱸᱭᱟᱜ ᱯᱷᱳᱴᱳ ᱞᱟᱛᱟᱨ ᱨᱮ ᱠᱚᱢᱮᱱᱴ ᱨᱮᱦᱚᱸ ᱟᱵᱚ ᱟᱹᱰᱤ ᱤᱡᱤ ᱵᱷᱟᱵ ᱛᱮᱵᱚᱱ ᱠᱚᱢᱮᱱᱴ ᱫᱟᱲᱮᱭᱟᱜᱼᱟ᱾ ᱛᱚ ᱥᱚᱡᱷᱮ ᱠᱟᱛᱷᱟ ᱢᱮᱱᱫᱚ ᱜᱟᱛᱮ ᱠᱚ, ᱡᱟᱦᱟᱱ ᱯᱞᱟᱴᱯᱷᱚᱨᱢ ᱨᱮᱜᱮ ᱟᱵᱚᱣᱟᱜ ᱠᱤᱵᱳᱨᱰ ᱫᱚ ᱥᱟᱱᱛᱟᱞᱤ ᱠᱤᱵᱳᱨᱰ ᱛᱮᱵᱚᱱ ᱮᱱᱟᱵᱚᱞ ᱫᱟᱲᱮᱭᱟᱜᱼᱟ᱾ ᱛᱚ ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭ ᱥᱟᱱᱟᱢ ᱠᱚ ᱵᱮᱥ ᱨᱮ, ᱵᱩᱜᱤ ᱨᱮ ᱟᱨ ᱵᱤᱱᱫᱟᱥ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱥᱟᱱᱟᱢ ᱠᱚᱜᱮ ᱱᱚᱣᱟ ᱥᱟᱱᱛᱟᱞᱤ ᱴᱮᱠ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱵᱟᱲᱟᱭᱟ ᱟᱵᱚᱣᱟᱜ ᱦᱳᱣᱟᱴᱥᱮᱯ ᱨᱮ, ᱯᱷᱮᱥᱵᱩᱠ ᱨᱮ, ᱟᱭᱢᱟ ᱯᱞᱟᱴᱯᱷᱚᱨᱢ ᱨᱮ ᱪᱤᱠᱟᱹ ᱞᱮᱠᱟᱛᱮ ᱟᱵᱚ ᱥᱟᱱᱛᱟᱞᱤᱭᱟᱜ ᱯᱷᱚᱱᱴ ᱛᱮ ᱟᱵᱚ ᱵᱚᱱ ᱚᱞ ᱫᱟᱲᱮᱭᱟᱜᱼᱟ᱾ ᱛᱚ ᱯᱩᱭᱞᱩ ᱨᱮ ᱱᱮᱦᱚᱨ ᱜᱟᱛᱮ ᱠᱚ, ᱡᱟᱦᱟᱸᱭ ᱱᱚᱣᱟ ᱵᱷᱤᱰᱤᱭᱳ ᱯᱩᱭᱞᱩ ᱫᱷᱟᱣ ᱯᱮ ᱧᱮᱞᱮᱫ ᱛᱟᱵᱚᱱᱟ, ᱛᱚ ᱱᱚᱣᱟ ᱵᱷᱤᱰᱤᱭᱳ ᱞᱟᱛᱟᱨ ᱨᱮ ᱟᱨᱟᱜ ᱠᱟᱞᱟᱨ ᱛᱮ ᱥᱟᱵᱥᱠᱨᱟᱭᱤᱵ ᱚᱞ ᱢᱮᱱᱟᱜᱼᱟ, ᱚᱱᱟ ᱨᱮ ᱠᱞᱤᱠ ᱛᱟᱵᱚᱱ ᱯᱮ, ᱥᱟᱶᱛᱮ ᱥᱟᱭᱤᱰ ᱨᱮᱱᱟᱜ ᱵᱮᱞ ᱟᱭᱠᱚᱱ ᱦᱚᱸ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱛᱟᱵᱚᱱ ᱯᱮ᱾ ᱮᱱᱠᱷᱟᱱ ᱜᱟᱛᱮ ᱠᱚ, ᱱᱚᱝᱠᱟᱱᱟᱜ ᱵᱷᱤᱰᱤᱭᱳ ᱱᱳᱴᱤᱯᱷᱤᱠᱮᱥᱚᱱ ᱯᱩᱭᱞᱩ ᱨᱮ ᱟᱯᱮ ᱴᱷᱮᱱ ᱥᱮᱴᱮᱨᱚᱜᱼᱟ᱾ ᱛᱚ ᱜᱟᱛᱮ ᱠᱚ, ᱫᱮᱞᱟ ᱵᱚᱱ ᱥᱴᱟᱨᱴ ᱞᱮᱜᱮ᱾ ᱛᱚ ᱚᱱᱟ ᱞᱟᱹᱜᱤᱫ ᱛᱮ ᱜᱟᱛᱮ ᱠᱚ, ᱯᱩᱭᱞᱩ ᱟᱵᱚ ᱯᱞᱮ ᱥᱴᱳᱨ ᱛᱮ ᱪᱟᱞᱟᱣ ᱦᱩᱭᱩᱜ ᱛᱟᱵᱚᱱᱟ᱾ ᱯᱞᱮ ᱥᱴᱳᱨ ᱨᱮ ᱪᱟᱞᱟᱣ ᱛᱟᱭᱚᱢ ᱜᱟᱛᱮ ᱠᱚ, ᱟᱵᱚᱣᱟᱜ ᱯᱞᱮ ᱥᱴᱳᱨ ᱥᱟᱨᱪ ᱵᱟᱨ ᱨᱮ ᱥᱟᱨᱪ ᱦᱩᱭᱩᱜ ᱛᱟᱵᱚᱱᱟ ᱤᱱᱰᱤᱠ ᱠᱤᱵᱳᱨᱰ ᱥᱮᱞᱮᱠᱴ ᱯᱷᱞᱤᱯ᱾ ᱛᱚ ᱜᱟᱛᱮ ᱠᱚ, ᱧᱮᱞᱮᱫᱼᱟ ᱯᱮ ᱥᱟᱭᱤᱰ ᱨᱮ ᱱᱚᱣᱟ ᱨᱮᱱᱟᱜ ᱥᱯᱮᱞᱤᱝ ᱢᱮᱱᱟᱜ ᱟᱠᱟᱫᱟ, ᱱᱚᱣᱟ ᱧᱮᱞ ᱠᱟᱛᱮ ᱟᱵᱚ ᱯᱞᱮ ᱥᱴᱳᱨ ᱨᱮᱵᱚᱱ ᱥᱟᱨᱪᱟ᱾ ᱥᱟᱨᱪ ᱛᱟᱭᱚᱢ ᱜᱟᱛᱮ ᱠᱚ, ᱟᱵᱚ ᱥᱟᱢᱟᱝ ᱨᱮ ᱢᱤᱫᱴᱟᱝ ᱮᱯᱞᱤᱠᱮᱥᱚᱱ ᱳᱯᱮᱱ ᱦᱤᱡᱩᱜᱼᱟ᱾ ᱛᱚ ᱡᱟᱦᱟᱸ ᱱᱚᱜᱼᱚ ᱱᱚᱣᱟ ᱮᱯᱞᱤᱠᱮᱥᱚᱱ ᱧᱮᱞᱮᱫᱼᱟ ᱯᱮ, ᱱᱚᱣᱟ ᱨᱮᱱᱟᱜ ᱟᱭᱠᱚᱱ ᱦᱚᱸ ᱡᱟᱦᱟᱸ ᱫᱚ ᱞᱳᱜᱳ, ᱚᱱᱟ ᱦᱚᱸᱯᱮ ᱧᱮᱞᱮᱫᱼᱟ᱾ ᱛᱚ ᱟᱵᱚ ᱰᱟᱭᱨᱮᱠᱴ ᱱᱚᱣᱟ ᱵᱚᱱ ᱤᱱᱥᱴᱚᱞᱟ᱾ ᱤᱱᱥᱴᱚᱞ ᱛᱟᱭᱚᱢ ᱜᱟᱛᱮ ᱠᱚ, ᱛᱚ ᱠᱟᱹᱴᱤᱡ ᱥᱚᱢᱚᱭ ᱞᱟᱜᱟᱜ ᱠᱟᱱᱟ, ᱱᱮᱴ ᱥᱞᱳ ᱧᱚᱜ ᱜᱮᱭᱟ᱾ ᱛᱚ ᱤᱱᱥᱴᱚᱞ ᱦᱩᱭ ᱞᱮᱱᱠᱷᱟᱱ ᱜᱟᱛᱮ ᱠᱚ, ᱟᱵᱚ ᱡᱟᱥᱴ ᱱᱚᱣᱟ ᱵᱚᱱ ᱳᱯᱮᱱᱟ᱾ ᱛᱚ ᱤᱧ ᱫᱚ ᱤᱱᱥᱴᱚᱞ ᱦᱩᱭ ᱥᱤᱨᱟᱹᱣ ᱠᱟᱱ ᱛᱤᱧᱟ᱾ ᱛᱚ ᱱᱤᱛᱚᱜ ᱳᱯᱮᱱ ᱮ ᱫᱮᱠᱷᱟᱭᱟ᱾ ᱛᱚ ᱳᱯᱮᱱ ᱨᱮ ᱡᱟᱥᱴ ᱟᱵᱚ ᱵᱚᱱ ᱠᱞᱤᱠᱟ᱾ ᱛᱚ ᱡᱮ ᱳᱯᱮᱱ ᱨᱮ ᱠᱞᱤᱠ ᱛᱟᱭᱚᱢ ᱜᱟᱛᱮ ᱠᱚ, ᱟᱵᱚ ᱱᱚᱣᱟ ᱮᱯᱞᱤᱠᱮᱥᱚᱱ ᱯᱩᱭᱞᱩ ᱵᱚᱱ ᱳᱯᱮᱱ ᱛᱟᱵᱚᱱᱟ᱾ ᱛᱚ ᱳᱯᱮᱱ ᱨᱮᱧ ᱠᱞᱤᱠᱮᱜᱼᱟ᱾ ᱳᱯᱮᱱ ᱨᱮ ᱠᱞᱤᱠ ᱛᱟᱭᱚᱢ ᱜᱟᱛᱮ ᱠᱚ, ᱱᱚᱰᱮ ᱮᱞᱟᱣ ᱠᱷᱚᱡᱚᱜᱼᱟᱭ, ᱟᱭᱢᱟ ᱮᱞᱟᱣ᱾ ᱛᱚ ᱥᱟᱱᱟᱢᱟᱜ ᱨᱮᱜᱮ ᱟᱵᱚ ᱮᱞᱟᱣ ᱜᱮᱵᱚᱱ ᱠᱞᱤᱠ ᱠᱟᱜᱼᱟ ᱵᱚᱱ᱾ ᱤᱱᱟᱹ ᱛᱟᱭᱚᱢ ᱜᱟᱛᱮ ᱠᱚ, ᱱᱚᱝᱠᱟ ᱤᱱᱴᱟᱨᱯᱷᱮᱥ ᱦᱤᱡᱩᱜᱼᱟ᱾ ᱯᱩᱭᱞᱩ ᱫᱚ ᱟᱵᱚ ᱱᱚᱣᱟ ᱵᱚᱠᱥ ᱢᱮᱱᱟᱜ ᱟᱠᱟᱫᱟ, ᱵᱚᱠᱥ ᱨᱮ ᱳᱠᱮ ᱦᱩᱭᱩᱜ ᱛᱟᱵᱚᱱᱟ᱾ ᱛᱚ ᱜᱟᱛᱮ ᱠᱚ, ᱱᱚᱰᱮ ᱫᱚ ᱟᱵᱚ ᱞᱳᱠᱮᱥᱚᱱ ᱠᱷᱚᱡᱚᱜ ᱠᱟᱱᱟ, ᱱᱳ thanks ᱠᱟᱜᱼᱟ ᱵᱚᱱ᱾ ᱛᱚ ᱱᱚᱰᱮ ᱠᱷᱚᱱᱟᱜ ᱵᱮᱠ ᱠᱟᱛᱮ ᱵᱚᱱ ᱦᱤᱡᱩᱜᱼᱟ᱾ ᱛᱚ ᱱᱚᱰᱮ ᱯᱩᱭᱞᱩ ᱜᱟᱛᱮ ᱠᱚ, ᱡᱟᱦᱟᱸᱧ ᱞᱟᱹᱭ ᱟᱵᱚᱱ ᱠᱟᱱ ᱛᱟᱦᱮᱸ ᱫᱚ, ᱱᱚᱣᱟ ᱵᱚᱠᱥ ᱨᱮ ᱢᱟᱲᱟᱝ ᱵᱚᱱ ᱴᱤᱠᱟ᱾ ᱛᱚ ᱚᱱᱟ ᱵᱚᱠᱥ ᱨᱮ ᱴᱤᱠ ᱛᱟᱭᱚᱢ ᱜᱟᱛᱮ ᱠᱚ, ᱪᱮᱛᱟᱱ ᱧᱚᱜ ᱨᱮ ᱧᱮᱞᱟᱵᱚᱱ ᱮᱨᱳ ᱪᱤᱱᱦᱟᱹ ᱢᱮᱱᱟᱜ ᱟᱠᱟᱫᱟ᱾ ᱛᱚ ᱡᱟᱥᱴ ᱟᱵᱚ ᱚᱱᱟ ᱮᱨᱳ ᱪᱤᱱᱦᱟᱹ ᱨᱮᱵᱚᱱ ᱠᱞᱤᱠᱟ᱾ ᱮᱨᱳ ᱪᱤᱱᱦᱟᱹ ᱨᱮ ᱠᱞᱤᱠ ᱛᱟᱭᱚᱢ ᱜᱟᱛᱮ ᱠᱚ, ᱱᱚᱰᱮ ᱟᱭᱢᱟ ᱠᱤᱵᱳᱨᱰ ᱦᱤᱡᱩᱜᱼᱟ᱾ ᱟᱵᱚ ᱱᱚᱣᱟ ᱥᱤᱞᱮᱠᱴ ᱠᱤᱵᱳᱨᱰ ᱨᱮᱵᱚᱱ ᱮᱱᱟᱵᱚᱞ ᱟᱵᱚᱱ᱾ ᱛᱚ ᱱᱚᱰᱮ ᱳᱠᱮ ᱠᱷᱚᱡᱚᱜᱼᱟᱭ, ᱛᱚ ᱟᱨ ᱫᱷᱟᱣ ᱳᱠᱮ ᱠᱷᱚᱡᱚᱜ ᱠᱟᱱᱟᱭ, ᱛᱚ ᱳᱠᱮ ᱨᱮᱵᱚᱱ ᱠᱞᱤᱠᱟ ᱵᱟᱨ ᱫᱷᱟᱣ᱾ ᱤᱱᱟᱹ ᱛᱟᱭᱚᱢ ᱜᱟᱛᱮ ᱠᱚ ᱫᱚᱦᱲᱟ ᱟᱨ ᱱᱚᱰᱮ ᱨᱩᱣᱟᱹᱲᱚᱜᱼᱟ ᱵᱚᱱ, ᱧᱮᱞᱟᱵᱚᱱ ᱪᱮᱛᱟᱱ ᱨᱮ ᱮᱱᱟᱵᱚᱞ ᱟᱠᱟᱱ ᱛᱟᱵᱚᱱᱟ 22 ᱞᱮᱝᱜᱩᱭᱮᱡᱽ ᱤᱱᱰᱤᱭᱟ ᱨᱮᱱᱟᱜ᱾ ᱛᱚ ᱟᱵᱚ ᱡᱟᱥᱴ ᱱᱚᱰᱮ ᱦᱚᱸ ᱮᱨᱳ ᱨᱮᱵᱚᱱ ᱠᱞᱤᱠᱟ᱾ ᱮᱨᱳ ᱨᱮ ᱠᱞᱤᱠ ᱛᱟᱭᱚᱢ ᱜᱟᱛᱮ ᱠᱚ ᱱᱚᱰᱮ ᱟᱵᱚ ᱱᱚᱣᱟ 22 ᱞᱮᱝᱜᱩᱭᱮᱡᱽ, ᱡᱟᱦᱟᱸ ᱤᱱᱰᱤᱭᱟᱱ 22ᱴᱤ ᱞᱮᱝᱜᱩᱭᱮᱡᱽ, ᱱᱚᱣᱟ ᱮᱱᱟᱵᱚᱞ ᱟᱵᱚᱱ᱾ ᱛᱚ ᱱᱚᱰᱮ ᱵᱚᱱ ᱠᱞᱤᱠᱟ ᱡᱟᱥᱴ᱾ ᱛᱚ ᱚᱱᱟᱨᱮ ᱠᱞᱤᱠ ᱛᱟᱭᱚᱢ ᱜᱟᱛᱮ ᱠᱚ ᱟᱵᱚ ᱫᱚ ᱱᱚᱜᱼᱚ ᱱᱚᱝᱠᱟ ᱤᱱᱴᱟᱨᱯᱷᱮᱥ ᱛᱮ ᱟᱹᱜᱩ ᱵᱚᱱᱟᱭ᱾ ᱱᱚᱰᱮ ᱫᱚ ᱜᱟᱛᱮ ᱠᱚ ᱟᱵᱚ ᱞᱮᱝᱜᱩᱭᱮᱡᱽ ᱥᱤᱞᱮᱠᱴ ᱦᱩᱭᱩᱜ ᱛᱟᱵᱚᱱᱟ᱾ ᱛᱚ ᱱᱚᱰᱮ ᱞᱮᱝᱜᱩᱭᱮᱡᱽ ᱥᱤᱞᱮᱠᱴ ᱞᱟᱹᱜᱤᱫ ᱛᱮ ᱜᱟᱛᱮ ᱠᱚ ᱪᱮᱫ ᱵᱚ ᱪᱤᱠᱟᱹᱭᱟ? ᱱᱚᱰᱮ ᱡᱟᱥᱴ ᱞᱟᱛᱟᱨ ᱥᱮᱫ ᱥᱠᱨᱚᱞ ᱠᱟᱛᱮ ᱵᱚᱱ ᱟᱬᱜᱚᱱᱟ᱾ ᱛᱚ ᱞᱟᱛᱟᱨ ᱩᱛᱟᱹᱨ ᱨᱮ ᱧᱮᱞᱟᱵᱚᱱ ᱟᱵᱚ ᱥᱟᱱᱛᱟᱞᱤ ᱚᱞᱪᱤᱠᱤ ᱯᱷᱚᱱᱴ ᱢᱮᱱᱟᱜ ᱟᱠᱟᱫᱟ᱾ ᱟᱵᱚ ᱱᱚᱰᱮ ᱡᱟᱥᱴ ᱚᱱᱟ ᱨᱮᱵᱚᱱ ᱠᱞᱤᱠᱟ, ᱮᱱᱠᱷᱟᱱ ᱜᱮ ᱱᱚᱰᱮ ᱠᱚᱞᱟᱨ ᱯᱟᱞᱴᱟᱣ ᱧᱚᱜᱼᱟ᱾ ᱛᱚ ᱵᱷᱟᱵᱟ ᱠᱟᱜᱼᱟ ᱵᱚᱱ ᱟᱵᱚᱣᱟᱜ ᱫᱚ ᱮᱱᱟᱵᱚᱞ ᱮᱱᱟ᱾ ᱛᱚ ᱱᱚᱰᱮ ᱫᱚ ᱟᱫᱚ ᱪᱮᱫ ᱦᱚᱸ ᱪᱤᱠᱟᱹ ᱵᱟᱝ ᱦᱩᱭᱩᱜ ᱛᱟᱵᱚᱱᱟ ᱜᱟᱛᱮ ᱠᱚ, ᱟᱵᱚ ᱫᱚ ᱡᱟᱥᱴ ᱱᱚᱰᱮ ᱠᱷᱚᱱᱟᱜ ᱵᱮᱠ ᱠᱟᱛᱮ ᱵᱚᱱ ᱦᱤᱡᱩᱜᱼᱟ᱾ ᱟᱵᱚᱣᱟᱜ ᱠᱟᱹᱢᱤ ᱫᱚ ᱪᱟᱵᱟ ᱦᱩᱭ ᱠᱟᱱᱟ᱾ ᱛᱚ ᱟᱵᱚ ᱵᱮᱠ ᱠᱟᱛᱮ ᱵᱚᱱ ᱨᱩᱣᱟᱹᱲ ᱦᱤᱡᱩᱜᱼᱟ ᱟᱨ ᱢᱤᱫᱴᱮᱱ ᱯᱞᱟᱴᱯᱷᱚᱨᱢ ᱵᱚᱱ ᱧᱮᱞᱟ ᱟᱨ ᱪᱮᱠᱤᱝ ᱟᱵᱚᱱ ᱟᱵᱚᱣᱟᱜ ᱮᱠᱴᱤᱵᱷᱮᱴ ᱟᱠᱟᱱᱟ ᱥᱮ ᱵᱟᱝᱟ᱾ ᱛᱚ ᱱᱚᱰᱮ ᱟᱵᱚ ᱢᱮᱱ ᱢᱮᱱᱩ ᱨᱮ ᱱᱚᱣᱟ ᱮᱯᱞᱤᱠᱮᱥᱚᱱ ᱞᱳᱰᱚᱜ ᱠᱟᱱ ᱛᱟᱵᱚᱱᱟ᱾ ᱛᱚ ᱞᱳᱰ ᱦᱩᱭ ᱥᱤᱨᱟᱹᱣ ᱠᱟᱱᱟ᱾ ᱛᱚ ᱜᱟᱛᱮ ᱠᱚ, ᱟᱵᱚ ᱩᱫᱟᱦᱚᱨᱚᱱ ᱞᱮᱠᱟᱛᱮ ᱱᱚᱰᱮ ᱦᱳᱣᱟᱴᱥᱮᱯ ᱤᱧ ᱳᱯᱮᱱ ᱟᱵᱚᱱᱟ᱾ ᱦᱳᱣᱟᱴᱥᱮᱯ ᱨᱮ ᱳᱯᱮᱱ ᱠᱟᱛᱮ ᱵᱚᱱ ᱧᱮᱞᱟ ᱟᱵᱚᱣᱟᱜ ᱥᱟᱱᱛᱟᱞᱤ ᱠᱤᱵᱳᱨᱰ ᱮᱠᱴᱤᱵᱷᱮᱴ ᱟᱠᱟᱱᱟ ᱥᱮ ᱵᱟᱝᱟ᱾ ᱛᱚ ᱦᱳᱣᱟᱴᱥᱮᱯ ᱳᱯᱮᱱ ᱛᱟᱭᱚᱢ ᱜᱟᱛᱮ ᱠᱚ ᱱᱚᱰᱮ ᱢᱤᱫᱴᱮᱱ ᱠᱚᱱᱴᱟᱠᱴ ᱤᱧ ᱳᱯᱮᱱᱮᱭᱟ᱾ ᱳᱯᱮᱱ ᱛᱟᱭᱚᱢ ᱜᱟᱛᱮ ᱠᱚ ᱱᱚᱣᱟ ᱪᱟᱴ ᱨᱮ ᱠᱞᱤᱠ ᱠᱟᱛᱮ ᱧᱮᱞᱟᱵᱚᱱ ᱟᱵᱚᱣᱟᱜ ᱚᱞᱪᱤᱠᱤ ᱯᱷᱚᱱᱴ ᱜᱟᱱ ᱟᱠᱟᱱᱟ ᱥᱮ ᱵᱟᱝᱟ᱾ ᱛᱚ ᱧᱮᱞᱮᱫᱼᱟ ᱯᱮ ᱜᱟᱛᱮ ᱠᱚ, ᱟᱵᱚ ᱦᱳᱣᱟᱴᱥᱮᱯ ᱨᱮ ᱟᱵᱚᱣᱟᱜ ᱚᱞᱪᱤᱠᱤ ᱯᱷᱚᱱᱴ ᱚᱞᱨᱮᱰᱤ ᱮᱱᱟᱵᱚᱞ ᱦᱩᱭ ᱥᱤᱨᱟᱹᱣ ᱟᱠᱟᱱᱟ᱾ ᱛᱚ ᱜᱟᱛᱮ ᱠᱚ, ᱟᱵᱚ ᱱᱚᱣᱟ ᱦᱳᱣᱟᱴᱥᱮᱯ ᱨᱮ ᱟᱹᱰᱤ ᱤᱡᱤ ᱵᱷᱟᱵ ᱛᱮᱜᱮ ᱟᱵᱚ ᱚᱞᱪᱤᱠᱤ ᱯᱷᱚᱱᱴ ᱴᱟᱭᱤᱯ ᱠᱟᱛᱮᱫ ᱟᱵᱚ ᱚᱞᱪᱤᱠᱤ ᱛᱮ ᱡᱟᱦᱟᱸᱭ ᱥᱟᱞᱟᱜ ᱵᱚᱱ ᱥᱮᱭᱟᱨ ᱫᱟᱲᱮᱭᱟᱜᱼᱟ ᱦᱳᱣᱟᱴᱥᱮᱯ ᱨᱮ᱾ ᱛᱚ ᱦᱳᱣᱟᱴᱥᱮᱯ ᱨᱮ ᱜᱟᱛᱮ ᱠᱚ ᱧᱮᱞ ᱠᱮᱜᱼᱟ ᱵᱚᱱ ᱛᱤᱱᱟᱹᱜ ᱪᱚᱨᱚᱠ ᱥᱟᱺᱦᱤᱡ ᱟᱵᱚ ᱪᱮᱴ ᱫᱟᱲᱮᱭᱟᱜ ᱠᱟᱱᱟ ᱵᱚᱱ᱾ ᱛᱚ ᱱᱤᱭᱟᱹ ᱛᱟᱭᱚᱢ ᱜᱟᱛᱮ ᱠᱚ ᱪᱟᱞᱟᱜ ᱟᱵᱚᱱ ᱯᱷᱮᱥᱵᱩᱠ ᱛᱮ᱾ ᱛᱚ ᱱᱚᱰᱮ ᱠᱷᱚᱱ ᱵᱮᱠ ᱠᱟᱛᱮ ᱵᱚᱱ ᱨᱩᱣᱟᱹᱲᱟ᱾ ᱵᱮᱠ ᱠᱟᱛᱮ ᱨᱩᱣᱟᱹᱲ ᱛᱟᱭᱚᱢ ᱜᱟᱛᱮ ᱠᱚ ᱯᱷᱮᱥᱵᱩᱠ ᱨᱮᱵᱚᱱ ᱧᱮᱞᱟ, ᱯᱷᱮᱥᱵᱩᱠ ᱨᱮ ᱱᱚᱣᱟ ᱟᱵᱚᱣᱟᱜ ᱠᱤᱵᱳᱨᱰ ᱮᱱᱟᱵᱚᱞᱚᱜ ᱠᱟᱱᱟ ᱥᱮ ᱵᱟᱝᱟ᱾ ᱛᱚ ᱵᱮᱠ ᱠᱟᱛᱮ ᱤᱧ ᱦᱮᱡ ᱮᱱᱟ᱾ ᱛᱚ ᱱᱚᱰᱮ ᱤᱧ ᱯᱷᱮᱥᱵᱩᱠ ᱤᱧ ᱳᱯᱮᱱ ᱮᱫᱟ᱾ ᱯᱷᱮᱥᱵᱩᱠ ᱳᱯᱮᱱ ᱛᱟᱭᱚᱢ ᱜᱟᱛᱮ ᱠᱚ, ᱛᱚ ᱱᱚᱰᱮ ᱢᱤᱫᱴᱟᱝ ᱯᱷᱳᱴᱳᱧ ᱳᱯᱮᱱᱟ᱾ ᱛᱚ ᱯᱷᱳᱴᱳ ᱨᱮ, ᱚᱱᱟ ᱯᱷᱳᱴᱳ ᱠᱚᱢᱮᱱᱴ ᱨᱮ ᱟᱵᱚ ᱵᱚᱱ ᱠᱚᱢᱮᱱᱴ ᱫᱟᱲᱮᱭᱟᱜᱼᱟ ᱥᱮ ᱵᱟᱝᱟ ᱟᱵᱚᱣᱟᱜ ᱥᱟᱱᱛᱟᱞᱤ ᱚᱞᱪᱤᱠᱤ ᱯᱷᱚᱱᱴ ᱛᱮ᱾ ᱛᱚ ᱜᱟᱛᱮ ᱠᱚ, ᱯᱷᱳᱴᱳ ᱳᱯᱮᱱ ᱛᱟᱭᱚᱢ ᱱᱚᱰᱮ ᱠᱚᱢᱮᱱᱴ ᱵᱚᱠᱥ ᱤᱧ ᱳᱯᱮᱱᱮᱜᱼᱟ᱾ ᱛᱚ ᱠᱚᱢᱮᱱᱴ ᱵᱚᱠᱥ ᱳᱯᱮᱱ ᱛᱟᱭᱚᱢ ᱜᱟᱛᱮ ᱠᱚ, ᱱᱚᱰᱮ ᱵᱚᱱ ᱧᱮᱞᱟ ᱱᱚᱣᱟ ᱯᱷᱮᱥᱵᱩᱠ ᱨᱮ ᱟᱵᱚᱣᱟᱜ ᱠᱤᱵᱳᱨᱰ ᱦᱚᱸ ᱮᱱᱟᱵᱚᱞ ᱟᱠᱟᱱᱟ᱾ ᱛᱚ ᱠᱚᱢᱮᱱᱴ ᱵᱚᱠᱥ ᱨᱮ ᱧᱮᱞ ᱯᱮ ᱜᱟᱛᱮ ᱠᱚ, ᱴᱟᱭᱤᱯ ᱮᱜ ᱟᱹᱧ, ᱟᱨ ᱴᱟᱭᱤᱯ ᱛᱟᱭᱚᱢ ᱜᱟᱛᱮ ᱠᱚ, ᱱᱚᱣᱟ ᱟᱵᱚ ᱠᱚᱢᱮᱱᱴ ᱵᱚᱠᱥ ᱨᱮ ᱥᱟᱱᱛᱟᱞᱤ ᱠᱤᱵᱳᱨᱰ ᱛᱮᱦᱚᱸ ᱟᱵᱚ ᱵᱚᱱ ᱠᱚᱢᱮᱱᱴ ᱫᱟᱲᱮᱭᱟᱜᱼᱟ᱾ ᱛᱚ ᱧᱮᱞ ᱯᱮ ᱜᱟᱛᱮ ᱠᱚ, ᱛᱚ ᱱᱚᱰᱮ ᱟᱹᱰᱤ ᱤᱡᱤ ᱵᱷᱟᱵ ᱛᱮᱜᱮ ᱤᱧ ᱦᱚᱸ ᱡᱟᱦᱟᱸᱭᱟᱜ ᱯᱷᱳᱴᱳᱣᱟᱜ ᱠᱚᱢᱮᱱᱴ ᱨᱮᱜᱮᱧ ᱠᱚᱢᱮᱱᱴ ᱫᱟᱲᱮᱭᱟᱜ ᱠᱟᱱᱟ ᱥᱟᱱᱛᱟᱞᱤ ᱯᱷᱚᱱᱴ ᱛᱮ᱾ ᱛᱚ ᱱᱤᱭᱟᱹ ᱛᱟᱭᱚᱢ ᱜᱟᱛᱮ ᱠᱚ ᱤᱫᱤ ᱵᱚᱱᱟᱹᱧ ᱟᱵᱚᱣᱟᱜ ᱢᱮᱥᱮᱡᱽ ᱛᱮ᱾ ᱛᱚ ᱢᱮᱥᱮᱡᱽ ᱨᱮᱵᱚᱱ ᱪᱟᱞᱟᱜᱼᱟ᱾ ᱢᱮᱥᱮᱡᱽ ᱨᱮ ᱪᱟᱞᱟᱣ ᱛᱟᱭᱚᱢ ᱜᱟᱛᱮ ᱠᱚ ᱱᱚᱰᱮ ᱵᱚᱱ ᱧᱮᱞᱟ ᱟᱵᱚ ᱢᱮᱥᱮᱡᱽ ᱨᱮ ᱥᱟᱱᱛᱟᱞᱤ ᱯᱷᱚᱱᱴ ᱛᱮᱵᱚᱱ ᱴᱟᱭᱤᱯ ᱫᱟᱲᱮᱭᱟᱜᱼᱟ ᱥᱮ ᱵᱟᱝᱟ᱾ ᱛᱚ ᱧᱮᱞᱮᱫ ᱯᱮ ᱜᱟᱛᱮ ᱠᱚ, ᱢᱮᱥᱮᱡᱽ ᱨᱮᱦᱚᱸ ᱟᱵᱚ ᱟᱹᱰᱤ ᱤᱡᱤ ᱵᱷᱟᱵᱛᱮ ᱥᱟᱱᱛᱟᱞᱤ ᱯᱷᱚᱱᱴ ᱛᱮ ᱟᱵᱚ ᱵᱚᱱ ᱴᱟᱭᱤᱯ ᱫᱟᱲᱮᱭᱟᱜᱼᱟ ᱟᱨ ᱵᱚᱱ ᱢᱮᱥᱮᱡᱽ ᱫᱟᱲᱮᱭᱟᱠᱚᱣᱟ ᱡᱟᱦᱟᱸᱭ ᱜᱮ᱾ ᱛᱚ ᱜᱟᱛᱮ ᱠᱚ, ᱱᱤᱛᱚᱜ ᱵᱚᱱ ᱧᱮᱞᱟ ᱟᱵᱚ ᱱᱚᱣᱟ ᱠᱤᱵᱳᱨᱰ ᱪᱮᱫ ᱞᱮᱠᱟ ᱵᱚᱱ ᱤᱭᱩᱡᱟ᱾ ᱛᱚ ᱧᱮᱞᱟ ᱯᱮ ᱜᱟᱛᱮ ᱠᱚ, ᱱᱚᱜᱼᱚᱱᱟ ᱡᱟᱦᱟᱸ ᱯᱷᱚᱱᱴ ᱢᱮᱱᱟᱜᱼᱟ ᱵᱚᱱ ᱴᱟᱭᱤᱯᱟ, ᱟᱨ ᱱᱚᱜᱼᱚᱱᱟ ᱮᱨᱳ ᱪᱤᱱᱦᱟᱹ ᱢᱮᱱᱟᱜ ᱫᱚ, ᱱᱚᱣᱟ ᱨᱮ ᱠᱞᱤᱠ ᱠᱟᱛᱮ ᱜᱟᱛᱮ ᱠᱚ ᱟᱵᱚ ᱵᱚᱱ ᱠᱟᱴ ᱤᱫᱤᱭᱟ᱾ ᱟᱨ ᱱᱚᱣᱟ ᱞᱮᱸᱜᱟ ᱫᱷᱟᱨᱮ ᱠᱚᱬ ᱨᱮ ᱯᱮ ᱧᱮᱞᱮᱫ ᱜᱟᱛᱮ ᱠᱚ, 1, 1, 2 ᱢᱮᱱᱟᱜᱼᱟ, ᱱᱚᱣᱟ ᱥᱚᱝᱠᱷᱟ, ᱱᱚᱣᱟ ᱨᱮ ᱠᱞᱤᱠ ᱠᱟᱛᱮ ᱜᱟᱛᱮ ᱠᱚ ᱟᱵᱚ ᱢᱤᱫ ᱵᱟᱨ ᱥᱚᱝᱠᱷᱟ ᱵᱚᱱ ᱴᱟᱭᱤᱯ ᱫᱟᱲᱮᱭᱟᱜᱼᱟ᱾ ᱱᱤᱭᱟᱹ ᱛᱟᱭᱚᱢ ᱜᱟᱛᱮ ᱠᱚ ᱟᱵᱚ ᱡᱟᱦᱟᱸ ᱪᱮᱛᱟᱱ ᱥᱮᱫ ᱨᱮ ᱢᱮᱱᱟᱜ ᱫᱚ ᱡᱚᱡᱚᱢ ᱫᱷᱟᱨᱮ ᱨᱮ, ᱚᱱᱟ ᱨᱮ ᱠᱞᱤᱠ ᱠᱟᱛᱮ ᱜᱟᱛᱮ ᱠᱚ ᱟᱵᱚ ᱞᱮᱝᱜᱩᱭᱮᱡᱽ ᱵᱚᱱ ᱪᱮᱧᱡᱽ ᱫᱟᱲᱮᱭᱟᱜᱼᱟ, ᱤᱝᱞᱤᱥ ᱠᱷᱚᱱ ᱥᱟᱱᱛᱟᱞᱤ, ᱥᱟᱱᱛᱟᱞᱤ ᱠᱷᱚᱱ ᱤᱝᱞᱤᱥ᱾ ᱛᱚ ᱞᱟᱛᱟᱨ ᱨᱮᱱᱟᱜ ᱠᱚᱬ ᱨᱮ ᱧᱮᱞᱮᱫ ᱯᱮ ᱜᱟᱛᱮ ᱠᱚ ᱤᱢᱳᱡᱤ ᱪᱤᱱᱦᱟᱹ ᱢᱮᱱᱟᱜ ᱫᱚ, ᱚᱱᱟ ᱨᱮ ᱞᱚᱝ ᱯᱨᱮᱥ ᱠᱟᱛᱮ ᱵᱚᱱ ᱫᱚᱦᱚᱭᱟ᱾ ᱤᱱᱟᱹ ᱛᱟᱭᱚᱢ ᱠᱷᱟᱱ ᱜᱮ ᱜᱟᱛᱮ ᱠᱚ ᱟᱵᱚ ᱥᱟᱢᱟᱝ ᱨᱮ ᱟᱭᱢᱟ ᱟᱹᱰᱤᱜᱟᱱ ᱤᱢᱳᱡᱤ ᱳᱯᱮᱱ ᱦᱤᱡᱩᱜ ᱛᱟᱵᱚᱱᱟ᱾ ᱧᱮᱞᱮᱫ ᱯᱮ ᱜᱟᱛᱮ ᱠᱚ, ᱟᱨ ᱱᱚᱣᱟ ᱤᱢᱳᱡᱤ ᱞᱟᱹᱜᱤᱫ ᱫᱚ ᱥᱟᱭᱤᱰ ᱥᱮᱫ ᱟᱵᱚ ᱥᱩᱭᱤᱯ ᱦᱩᱭᱩᱜ ᱛᱟᱵᱚᱱᱟ᱾ ᱧᱮᱞᱮᱫ ᱯᱮ ᱜᱟᱛᱮ ᱠᱚ, ᱡᱟᱦᱟᱸ ᱟᱵᱚᱣᱟᱜ ᱠᱤᱵᱳᱨᱰ ᱨᱮ ᱛᱟᱦᱮᱱ ᱠᱟᱛᱷᱟ, ᱚᱱᱟ ᱠᱷᱚᱱ ᱵᱟᱹᱲᱛᱤ ᱢᱮᱱᱟᱜᱼᱟ᱾ ᱛᱚ ᱞᱮᱸᱜᱟ ᱥᱮᱫ ᱨᱮ ᱫᱚᱦᱲᱟ ᱠᱞᱤᱠ ᱠᱟᱛᱮ ᱜᱟᱛᱮ ᱠᱚ ᱟᱵᱚ ᱟᱨᱦᱚᱸ ᱯᱷᱚᱱᱴ ᱛᱮᱵᱚᱱ ᱨᱩᱣᱟᱹᱲ ᱦᱤᱡᱩᱜᱼᱟ᱾ ᱱᱤᱭᱟᱹ ᱛᱟᱭᱚᱢ ᱜᱟᱛᱮ ᱠᱚ ᱱᱚᱣᱟ ᱪᱮᱛᱟᱱ ᱞᱮᱸᱜᱟ ᱠᱚᱬ ᱨᱮ ᱠᱞᱤᱠ ᱠᱟᱛᱮ ᱟᱵᱚ ᱱᱚᱰᱮ ᱤᱡᱤ ᱵᱷᱟᱵ ᱛᱮᱜᱮ ᱟᱵᱚᱣᱟᱜ ᱞᱮᱝᱜᱩᱭᱮᱡᱽ ᱵᱚᱱ ᱥᱤᱞᱮᱠᱴ ᱫᱟᱲᱮᱭᱟᱜᱼᱟ᱾ ᱟᱨ ᱱᱚᱰᱮ ᱥᱮᱴᱤᱝ ᱪᱤᱱᱦᱟᱹ ᱯᱮ ᱧᱮᱞᱮᱫ ᱜᱟᱛᱮ ᱠᱚ, ᱱᱚᱣᱟ ᱨᱮ ᱠᱞᱤᱠ ᱠᱟᱛᱮ ᱟᱵᱚ ᱟᱵᱚᱣᱟᱜ ᱯᱷᱚᱱᱴ ᱵᱚᱱ ᱦᱩᱰᱤᱧ ᱢᱟᱨᱟᱝ ᱫᱟᱲᱮᱭᱟᱜᱼᱟ᱾ ᱟᱨ ᱞᱟᱛᱟᱨ ᱨᱮ ᱜᱟᱛᱮ ᱠᱚ ᱟᱵᱚ ᱚᱱᱟ ᱠᱤᱵᱳᱨᱰ ᱨᱮᱱᱟᱜ ᱠᱟᱞᱟᱨ ᱵᱚᱱ ᱪᱮᱧᱡᱽ ᱫᱟᱲᱮᱭᱟᱜᱼᱟ᱾ ᱱᱤᱛᱚᱜ ᱵᱚᱱ ᱪᱟᱞᱟᱜᱼᱟ ᱜᱟᱛᱮ ᱠᱚ ᱟᱵᱚ ᱢᱩ ᱴᱩᱰᱟᱹᱜ, ᱜᱮᱞᱮ ᱴᱩᱰᱟᱹᱜ, ᱨᱮᱞᱟ ᱯᱷᱟᱨᱠᱟ ᱪᱮᱫ ᱞᱮᱠᱟ ᱵᱚᱱ ᱤᱭᱩᱡᱟ᱾ ᱛᱚ ᱱᱚᱰᱮ ᱯᱮ ᱧᱮᱞᱮᱫᱼᱟ ᱢᱩ ᱴᱩᱰᱟᱹᱜ, ᱱᱚᱣᱟ ᱨᱮ ᱡᱟᱥᱴ ᱵᱚᱱ ᱠᱞᱤᱠᱟ᱾ ᱠᱞᱤᱠ ᱠᱷᱟᱱ ᱜᱮ ᱜᱟᱛᱮ ᱠᱚ ᱟᱵᱚ ᱢᱩ ᱴᱩᱰᱟᱹᱜ ᱵᱚᱱ ᱤᱭᱩᱡᱽ ᱫᱟᱲᱮᱭᱟᱜᱼᱟ᱾ ᱱᱚᱣᱟ ᱨᱮᱜᱮ ᱞᱚᱝ ᱯᱨᱮᱥ ᱠᱟᱛᱮ ᱵᱚᱱ ᱫᱚᱦᱚ ᱞᱮᱠᱷᱟᱱ ᱜᱟᱛᱮ ᱠᱚ ᱟᱵᱚ ᱜᱮᱞᱮ ᱴᱩᱰᱟᱹᱜ ᱵᱚᱱ ᱤᱭᱩᱡᱽ ᱫᱟᱲᱮᱭᱟᱜᱼᱟ᱾ ᱟᱨ ᱪᱮᱛᱟᱱ ᱨᱮ ᱜᱟᱛᱮ ᱠᱚ ᱱᱚᱣᱟ ᱨᱮ ᱞᱚᱝ ᱯᱨᱮᱥ ᱮᱢ ᱠᱟᱛᱮᱫ ᱟᱵᱚ ᱨᱮᱞᱟ ᱵᱚᱱ ᱤᱭᱩᱡᱽ ᱫᱟᱲᱮᱭᱟᱜᱼᱟ᱾ ᱟᱨ ᱞᱟᱛᱟᱨ ᱨᱮ ᱱᱚᱣᱟ ᱛᱟᱵᱚᱱ ᱯᱷᱟᱨᱠᱟ ᱟᱨ ᱱᱚᱣᱟ ᱛᱟᱵᱚᱱ ᱚᱦᱚᱫ᱾ ᱛᱚ ᱜᱟᱛᱮ ᱠᱚ, ᱱᱚᱝᱠᱟ ᱠᱟᱛᱮᱫ ᱟᱵᱚ ᱥᱟᱱᱟᱢ ᱯᱞᱟᱴᱯᱷᱚᱨᱢ ᱨᱮ ᱥᱟᱱᱛᱟᱞᱤ ᱚᱞᱪᱤᱠᱤ ᱠᱤᱵᱳᱨᱰ ᱛᱮ ᱴᱟᱭᱤᱯ ᱫᱟᱲᱮᱭᱟᱜᱼᱟ ᱵᱚᱱ, ᱢᱮᱥᱮᱡᱽ ᱫᱟᱲᱮᱭᱟᱜᱼᱟ ᱵᱚᱱ᱾ ᱛᱚ ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱱᱚᱣᱟ ᱵᱷᱤᱰᱤᱭᱳ ᱵᱷᱟᱜᱮ ᱵᱩᱡᱷᱟᱹᱣ ᱠᱷᱟᱱ ᱫᱚ ᱥᱟᱱᱟᱢ ᱠᱚᱜᱮ ᱞᱟᱭᱤᱠ ᱛᱟᱵᱚᱱ ᱯᱮ ᱟᱨ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱛᱚ ᱜᱟᱛᱮ ᱠᱚ, ᱫᱚᱦᱲᱟ ᱵᱚᱱ ᱧᱮᱯᱮᱞᱟ ᱱᱚᱝᱠᱟᱱᱟᱜ ᱟᱨ ᱢᱤᱫᱴᱟᱝ ᱵᱷᱤᱰᱤᱭᱳ ᱨᱮ᱾ ᱛᱚ ᱢᱟ ᱮᱱᱠᱷᱟᱱ ᱡᱚᱦᱟᱨ᱾